ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱚᱱᱚᱬᱦᱮ ᱵᱟᱦᱟ ᱰᱷᱟᱹᱣᱨᱟᱹᱜ ᱛᱮᱦᱮᱧ ᱫᱚ ᱫᱚᱥᱟᱨ ᱯᱟᱨᱴ, ᱢᱮᱱᱫᱚ ᱥᱮᱠᱮᱱᱰ ᱵᱷᱤᱰᱤᱭᱳ ᱠᱟᱱᱟ᱾ ᱡᱟᱦᱟᱸᱭ ᱠᱚ ᱡᱩᱫᱤ ᱯᱩᱭᱞᱩ ᱵᱷᱤᱰᱤᱭᱳ ᱵᱟᱵᱚᱱ ᱧᱮᱞ ᱠᱟᱜᱼᱟ, ᱚᱱᱚᱬᱦᱮ ᱵᱟᱦᱟ ᱰᱷᱟᱹᱣᱨᱟᱹᱜ, ᱚᱱᱟ ᱦᱚᱸᱵᱚᱱ ᱧᱮᱞ ᱢᱟ᱾ ᱟᱨ ᱡᱟᱦᱟᱸᱭ ᱯᱩᱭᱞᱩ ᱵᱚᱱ ᱧᱮᱞᱮᱜᱼᱟ ᱱᱚᱣᱟ ᱪᱮᱱᱮᱞ, ᱪᱮᱱᱮᱞ ᱵᱚ ᱥᱟᱵᱥᱠᱨᱟᱭᱤᱵᱽ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱱᱚᱝᱠᱟᱱ ᱱᱟᱣᱟ ᱱᱟᱣᱟ ᱵᱷᱤᱰᱤᱭᱳ ᱟᱯᱮ ᱠᱚᱴᱷᱮᱱ ᱟᱹᱜᱩ ᱠᱟᱛᱮᱧ ᱦᱤᱡᱩᱜᱼᱟ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱫᱮᱞᱟ ᱛᱟᱦᱚᱞᱮ ᱛᱮᱦᱮᱧ ᱫᱚ ᱚᱱᱚᱬᱦᱮ ᱵᱟᱦᱟ ᱰᱷᱟᱹᱣᱨᱟᱹᱜ ᱵᱚᱱ ᱧᱮᱞᱟ᱾ ᱢᱟᱲᱟᱝ ᱵᱷᱤᱰᱤᱭᱳ ᱫᱚ, ᱢᱮᱱᱫᱚ ᱯᱟᱨᱴ 1 ᱵᱷᱤᱰᱤᱭᱳ ᱨᱮᱫᱚ ᱢᱚᱬᱮ ᱜᱚᱴᱟᱝ ᱚᱱᱚᱬᱦᱮᱧ ᱮᱢ ᱞᱮᱫ ᱛᱟᱦᱮᱸᱫ, ᱟᱨ ᱱᱚᱣᱟ ᱫᱚᱥᱟᱨ ᱵᱷᱤᱰᱤᱭᱳ ᱨᱮᱫᱚ ᱛᱩᱨᱩᱭ ᱜᱚᱴᱟᱝ ᱚᱱᱚᱬᱦᱮ ᱢᱮᱱᱟᱜᱼᱟ᱾ ᱚᱱᱟ ᱚᱱᱚᱬᱦᱮ ᱠᱚᱫᱚ ᱦᱩᱭᱩᱜ ᱠᱟᱱᱟ ᱛᱩᱨᱩᱭ ᱨᱮ, ᱮᱸᱜᱟ ᱟᱯᱟ, ᱮᱭᱟᱭ ᱨᱮ, ᱤᱥᱚᱨᱟᱜ ᱢᱚᱦᱤᱢᱟ, ᱤᱨᱟᱹᱞ ᱨᱮ, ᱥᱩᱠ ᱟᱨ ᱫᱩᱠ, ᱟᱨᱮ ᱨᱮ, ᱵᱟᱦᱟ, 10 ᱨᱮ, ᱮᱢ ᱪᱟᱵᱟ, ᱟᱨ 11 ᱨᱮᱫᱚ ᱢᱟᱱᱣᱟ᱾ ᱫᱮᱞᱟ ᱛᱟᱦᱚᱞᱮ ᱱᱚᱣᱟ ᱠᱚᱜᱮ ᱵᱚᱱ ᱟᱸᱡᱚᱢ ᱥᱟᱸᱜᱮᱭᱟ᱾ ᱛᱩᱨᱩᱭ ᱨᱮᱭᱟᱜ ᱚᱱᱚᱬᱦᱮ ᱦᱩᱭᱩᱜ ᱠᱟᱱᱟ ᱮᱸᱜᱟ ᱟᱯᱟ᱾ ᱛᱩᱲᱤᱜᱚᱨ ᱯᱩᱠᱷᱨᱤ, ᱵᱟᱦᱟᱜᱚᱨ ᱵᱟᱸᱫᱮᱞᱟ, ᱚᱱᱟᱜᱚᱨ ᱛᱟᱞᱟᱨᱮ ᱮᱸᱜᱟᱧ ᱫᱚᱭ ᱡᱟᱱᱟᱢ ᱞᱤᱫᱤᱧ᱾ ᱦᱟᱭ ᱨᱮ ᱱᱟ ᱱᱮᱜᱟᱹᱧ ᱛᱤᱧ, ᱦᱟᱭ ᱨᱮ ᱱᱟ ᱱᱟᱹᱯᱩᱧ ᱛᱤᱧ, ᱩᱞᱤ ᱫᱟᱜ ᱱᱩᱞᱟᱹ ᱠᱟᱛᱮ ᱮᱸᱜᱟᱧ ᱫᱚᱭ ᱱᱟᱹᱥᱩᱞ ᱞᱤᱫᱤᱧ᱾ ᱮᱸᱜᱟᱧ ᱢᱟ ᱦᱚᱵᱚᱨᱮ ᱟᱹᱫᱤᱥᱟᱹᱧ ᱵᱮᱨᱮᱞᱮᱱ, ᱟᱹᱯᱩᱧ ᱢᱟ ᱡᱟᱸᱜᱮ ᱨᱮ ᱱᱤᱪᱷᱤ ᱫᱤᱧ ᱦᱟᱨᱟ ᱵᱩᱨᱩᱭᱮᱱ᱾ ᱨᱩᱣᱟᱹ ᱢᱟ ᱦᱟᱹᱥᱩ ᱨᱮ ᱧᱤᱫᱟᱹ ᱪᱮᱫ ᱪᱮᱫ ᱪᱚᱝ ᱥᱤᱧ, ᱦᱟᱨᱚᱱ ᱢᱟ ᱥᱟᱥᱮᱛ ᱨᱮ ᱮᱸᱜᱟᱧ ᱫᱚᱭ ᱡᱚᱛᱚᱱ ᱞᱤᱫᱤᱧ᱾ ᱫᱟᱬᱟ ᱡᱚᱝ ᱫᱟᱸᱫᱷᱟ ᱨᱮ ᱠᱟᱹᱢᱤ ᱢᱟ ᱵᱤᱨᱤᱫ ᱛᱤᱧ ᱨᱮ, ᱰᱟᱱᱴᱷᱟᱣ ᱟᱨ ᱫᱩᱞᱟᱹᱲ ᱛᱮ ᱟᱹᱯᱩᱧ ᱫᱚᱭ ᱠᱷᱮᱭᱟᱥ ᱞᱤᱫᱤᱧ᱾ ᱦᱟᱭ ᱨᱮ ᱱᱟ ᱱᱮᱜᱟᱹᱧ ᱨᱤᱧ, ᱦᱟᱭ ᱨᱮ ᱱᱟ ᱱᱟᱹᱯᱩᱧ ᱨᱤᱧ, ᱪᱮᱠᱟᱛᱤᱧ ᱦᱟᱞᱟᱭᱟ, ᱪᱮᱠᱟᱛᱤᱧ ᱠᱩᱥᱤ ᱦᱚᱪᱚ ᱠᱤᱱ᱾ ᱫᱤᱥᱚᱢ ᱢᱟ ᱢᱩᱱᱩᱪᱟᱹᱫ, ᱥᱮᱨᱢᱟ ᱢᱟ ᱞᱟᱛᱟᱨ ᱨᱮ, ᱪᱮᱛᱮᱫ ᱫᱩᱧ ᱥᱟᱢᱟᱝ ᱞᱮᱨᱮ, ᱮᱸᱜᱟᱹᱧ ᱫᱚᱭ ᱠᱩᱥᱤ ᱱᱚᱪᱚᱭᱮ᱾ ᱮ ᱤᱥᱚᱨ, ᱮ ᱢᱟᱹᱞᱤᱠ, ᱞᱟᱣᱮᱨ ᱢᱮ ᱢᱚᱱᱮ ᱛᱤᱧ, ᱡᱤᱣᱤ ᱢᱟ ᱱᱟᱞᱟᱭ ᱠᱟᱛᱮ, ᱟᱹᱯᱩᱧ ᱛᱤᱧ ᱡᱮᱢᱚᱱ ᱜᱚᱨᱟ ᱥᱤᱧ᱾ ᱮᱭᱟᱭ ᱨᱮᱭᱟᱜ ᱚᱱᱚᱬᱦᱮ, ᱤᱥᱚᱨᱟᱜ ᱢᱚᱦᱤᱢᱟ᱾ ᱱᱩᱢᱤᱱ ᱢᱟᱨᱟᱝ ᱧᱮᱞ ᱢᱮ ᱫᱷᱟᱹᱨᱛᱤ, ᱵᱟᱱᱟᱣ ᱞᱮᱫᱟᱭ ᱚᱠᱟᱴᱟᱜ ᱛᱤ, ᱦᱟᱦᱟᱲᱟᱛᱮ ᱠᱤᱨᱫᱷᱩᱢᱚᱜ ᱢᱮ᱾ ᱛᱤᱱᱟᱹᱜ ᱛᱤᱱᱟᱹᱜ ᱚᱠᱟ ᱫᱟᱲᱮ, ᱥᱚᱢᱵᱚᱫ ᱠᱟᱛᱮ ᱰᱚᱵᱚᱫ ᱢᱮ ᱦᱚ, ᱥᱟᱢᱟᱝ ᱫᱟᱲᱮ ᱤᱥᱚᱨ ᱴᱷᱮᱫ ᱫᱚ᱾ ᱢᱚᱱ ᱟᱨ ᱢᱚᱛ ᱢᱟ ᱟᱢᱟᱜ ᱚᱠᱚᱭ ᱮᱢᱟᱫ ᱢᱮᱭᱟᱭ ᱵᱟᱰᱟᱭ ᱜᱮᱭᱟᱢ, ᱦᱩᱫᱤᱥ ᱵᱩᱱᱫᱤᱡ ᱠᱟᱹᱢᱤ ᱛᱟᱢ ᱜᱮ᱾ ᱵᱤᱡᱽᱞᱤ ᱦᱩᱰᱩᱨ ᱧᱮᱞ ᱟᱸᱡᱚᱢ ᱢᱮ, ᱵᱚᱛᱚᱨ ᱥᱟᱞᱟᱜ ᱛᱷᱟᱨ ᱵᱟᱥᱟᱣ ᱢᱮ, ᱟᱡ ᱥᱤᱨᱡᱟᱹᱣ ᱫᱩᱨᱤᱵ ᱠᱚᱜᱮ ᱱᱚᱝᱠᱟ ᱟᱡ ᱫᱚ ᱚᱠᱟ ᱞᱮᱠᱮ᱾ ᱦᱩᱫᱤᱥ ᱠᱟᱛᱮ ᱦᱟᱦᱟᱲᱟᱜ ᱢᱮ, ᱢᱟᱱᱣᱟ ᱠᱚᱣᱟᱜ ᱵᱷᱟᱹᱞᱟᱹᱭ ᱢᱮᱱᱛᱮ ᱵᱟᱱᱟᱨ ᱪᱟᱸᱫᱚ ᱱᱤᱯᱤᱞ ᱦᱚᱭ ᱫᱟᱜ, ᱢᱟᱱᱣᱟᱨ ᱪᱮᱬᱮ ᱪᱤᱯᱨᱩ ᱱᱩᱱᱟᱹᱜ ᱚᱠᱟ ᱢᱚᱱᱮ ᱥᱤᱨᱡᱟᱹᱣ ᱞᱮᱫᱟ ᱦᱮᱲᱟᱱ ᱚᱱᱟ ᱨᱮᱭᱟᱜ ᱫᱟᱭᱟ᱾ 8 ᱱᱚᱢᱵᱚᱨ ᱨᱮᱱᱟᱜ ᱥᱩᱠ ᱟᱨ ᱫᱩᱠ ᱚᱱᱚᱬᱦᱮ᱾ ᱢᱟᱱᱣᱟ ᱡᱤᱣᱤ ᱢᱤᱪᱷᱟᱹ ᱜᱮᱭᱟ ᱱᱚᱝᱠᱟ ᱢᱮᱱᱟᱢ ᱱᱟᱞᱚ ᱵᱚᱭᱦᱟ, ᱠᱩᱠᱢᱩ ᱵᱟᱨᱟᱜ ᱱᱚᱣᱟ ᱡᱤᱣᱤ ᱱᱚᱣᱟ ᱨᱮᱭᱟᱜ ᱵᱟᱹᱱᱩᱜ ᱛᱟᱹᱭ᱾ ᱥᱟᱹᱨᱤ ᱫᱷᱟᱹᱨᱛᱤ ᱫᱟᱹᱨᱭᱟᱹ ᱫᱚ ᱪᱚᱝ, ᱫᱩᱠ ᱰᱷᱮᱣ ᱠᱚᱛᱮ ᱧᱮᱞᱚᱜ ᱪᱚᱞᱟᱝ, ᱩᱰᱩᱜ ᱰᱩᱵᱩᱜ ᱚᱠᱟᱨ ᱠᱩᱠᱟᱨ, ᱡᱤᱣᱤ ᱛᱟᱵᱚ ᱞᱚᱠᱚᱨ ᱯᱷᱚᱠᱚᱨ᱾ ᱟᱞᱚᱢ ᱱᱚᱞᱟᱹᱧ ᱡᱤᱣᱤ ᱫᱷᱚᱱ ᱛᱟᱢ, ᱢᱟᱦᱨᱚᱠ ᱱᱚᱣᱟ ᱢᱟᱱᱣᱟ ᱡᱚᱱᱚᱢ ᱧᱟᱢ ᱟᱠᱟᱫᱟᱢ, ᱵᱷᱟᱜᱽ ᱛᱟᱢ ᱟᱹᱰᱤ, ᱫᱟᱱ ᱫᱚ ᱱᱟᱞᱚᱢ ᱛᱟᱨᱥᱮ ᱜᱤᱰᱤ᱾ ᱧᱟᱢ ᱟᱠᱟᱫᱟᱢ ᱡᱚᱱᱚᱢ ᱚᱠᱟ, ᱴᱟᱨᱦᱟᱣ ᱟᱠᱟᱱ ᱪᱚ ᱦᱚ ᱱᱚᱝᱠᱟ, ᱢᱚᱛᱞᱚᱵ ᱥᱤᱨᱡᱟᱹᱣᱤᱡ ᱨᱮᱭᱟᱜ ᱱᱚᱣᱟ ᱡᱚᱱᱚᱢ ᱛᱮᱜᱮ ᱯᱩᱨᱟᱹᱣ᱾ ᱫᱩᱠ ᱥᱩᱠ ᱨᱮᱦᱮᱫ ᱢᱟᱜ ᱪᱮᱛᱟᱱ ᱨᱮ, ᱚᱲᱟᱜ ᱛᱟᱢ ᱫᱚ ᱛᱟᱭᱱᱟᱛ ᱡᱚᱝ ᱢᱮ, ᱨᱟᱜ ᱟᱨ ᱞᱟᱸᱫᱟ ᱵᱟᱱᱟᱨ ᱛᱮᱜᱮ ᱥᱟᱡᱟᱣ ᱛᱟᱢ ᱦᱚ ᱚᱲᱟᱜ ᱛᱟᱢ ᱦᱮ᱾ ᱤᱥᱚᱨ ᱨᱮ ᱱᱤᱛ ᱚᱠᱟᱴᱟᱜ ᱫᱚ ᱯᱩᱨᱟᱹᱣ ᱛᱮ ᱦᱚᱸ ᱯᱩᱨᱟᱹᱜ ᱜᱮ ᱪᱚ, ᱢᱟᱱᱣᱟ ᱚᱦᱚᱭ ᱱᱚᱠᱚᱴ ᱞᱮᱱ ᱞᱮᱭᱟ, ᱩᱱᱤ ᱱᱤᱴᱟᱹᱜ ᱦᱩᱭᱩᱜ ᱜᱮᱭᱟ᱾ ᱫᱩᱠ ᱨᱮᱜᱮ ᱥᱩᱠ, ᱥᱩᱠ ᱟᱨ ᱫᱩᱠ ᱨᱮ ᱡᱟᱹᱨᱩᱲ ᱵᱟᱱᱟᱨ ᱥᱟᱹᱵᱤᱛᱚᱜ ᱜᱮ᱾ ᱥᱩᱢᱵᱽᱨᱟᱹᱣ ᱪᱟᱹᱦᱤᱢ ᱮ ᱢᱟᱱᱣᱟ, ᱜᱟᱞᱟᱣ ᱥᱟᱯᱷᱟᱢ ᱥᱚᱱᱟ ᱜᱮᱭᱟ᱾ ᱟᱨᱮ ᱨᱮᱭᱟᱜ ᱚᱱᱚᱬᱦᱮ, ᱵᱟᱦᱟ᱾ ᱮ ᱠᱚᱲᱟ ᱠᱚ, ᱧᱮᱞ ᱯᱮ ᱵᱟᱦᱟ, ᱵᱟᱲᱦᱟᱣ ᱮᱫᱟᱢ ᱫᱷᱟᱹᱨᱛᱤ ᱥᱚᱵᱷᱟ᱾ ᱥᱚᱡᱚᱱ ᱨᱮ ᱦᱚᱸ ᱛᱤᱱᱟᱹᱜ ᱡᱩᱛ, ᱦᱮᱲᱮᱢ ᱥᱚᱦᱟᱲ ᱟᱨ ᱛᱤᱨᱯᱤᱛ᱾ ᱮᱠᱷᱮᱱ ᱥᱚᱵᱷᱟ ᱵᱟᱫᱷᱟᱣ ᱫᱚ ᱵᱟᱝ, ᱠᱟᱹᱢᱤ ᱛᱟᱭ ᱫᱚ ᱵᱮᱛᱚᱝ ᱵᱮᱛᱚᱝ᱾ ᱦᱟᱹᱴᱤᱧᱮ ᱥᱚ ᱟᱵᱚ ᱥᱮᱡ, ᱪᱟᱹᱣᱨᱤᱭᱟᱹ ᱠᱷᱚᱸᱰ ᱟᱥᱮᱡ ᱛᱟᱥᱮᱫ᱾ ᱯᱩᱡᱟᱹ ᱫᱮᱣᱟ ᱥᱮᱣᱟ ᱨᱮᱫᱚ ᱵᱟᱵᱟ ᱰᱷᱮᱣᱟ ᱢᱟᱱᱚᱛ ᱦᱚᱸ ᱪᱚ, ᱞᱩᱛᱩᱨ ᱨᱮᱢᱟ ᱵᱚᱦᱚᱜ ᱥᱟᱡᱽ, ᱜᱩᱛᱩ ᱜᱟᱞᱟᱝ ᱢᱟᱞᱟ ᱢᱟᱡᱽ᱾ ᱤᱥᱚᱨ ᱵᱟᱜᱽᱣᱟᱱ ᱵᱟᱦᱟ ᱟᱵᱚ, ᱵᱚᱜᱮ ᱵᱟᱦᱟ ᱦᱩᱭᱩᱜ ᱢᱟᱵᱚ᱾ ᱟᱱᱠᱟᱣ ᱵᱚ ᱚᱱᱛᱮ ᱱᱚᱛᱮ, ᱵᱚᱜᱮ ᱠᱟᱹᱢᱤ ᱛᱟᱵᱚ ᱛᱮ᱾ 10 ᱨᱮᱱᱟᱜ ᱚᱱᱚᱬᱦᱮ ᱮᱢ ᱪᱟᱵᱟ᱾ ᱥᱚᱨᱚᱥ ᱥᱤᱨᱡᱟᱹᱣ ᱢᱟᱱᱣᱟ ᱠᱚ ᱠᱷᱟᱱ, ᱜᱚᱢᱠᱮ ᱦᱚ ᱮᱢ ᱪᱟᱵᱟ ᱠᱮᱫᱟᱢ᱾ ᱜᱩᱱᱛᱟᱢ ᱜᱩᱨᱩ ᱫᱷᱟᱹᱨᱛᱤ ᱥᱟᱨᱮᱲ, ᱪᱮᱫ ᱜᱮ ᱦᱚ ᱪᱚ ᱵᱟᱢ ᱫᱚᱦᱚᱣᱟᱱ᱾ ᱜᱚᱜᱚ ᱢᱚᱱ ᱨᱮ ᱞᱟᱲ ᱦᱚᱯᱚᱱ ᱥᱮᱡ, ᱵᱟᱵᱟ ᱴᱷᱮᱱ ᱢᱟ ᱟᱹᱠᱤᱞ ᱰᱟᱱᱴᱷᱟᱣ᱾ ᱵᱚᱭᱦᱟ ᱨᱮ ᱢᱟ ᱥᱚᱯᱚᱦᱚᱫ ᱜᱮ, ᱥᱟᱯᱲᱟᱣ ᱡᱟ ᱦᱚ ᱱᱟᱥᱮᱡ ᱛᱟᱥᱮᱫ᱾ ᱡᱤᱣᱤᱢ ᱮᱢᱮᱱ ᱦᱚᱭ ᱟᱨ ᱫᱟᱜ ᱨᱮ, ᱚᱡᱷᱟᱢ ᱮᱢᱮᱱ ᱥᱤᱧ ᱢᱟ ᱪᱟᱸᱫᱚ, ᱫᱟᱨᱮ ᱱᱟᱹᱲᱤ ᱥᱟᱠᱟᱢ ᱡᱚᱢᱟᱜ, ᱢᱟᱭᱟᱣᱟᱫ ᱞᱮᱢ ᱚᱱᱛᱮ ᱱᱚᱛᱮ᱾ ᱢᱟᱱᱣᱟᱨ ᱢᱮᱫ ᱨᱮᱢ ᱮᱢᱮᱱ ᱫᱟᱭᱟ, ᱢᱩᱡ ᱨᱮ ᱦᱮᱞᱟᱱ ᱠᱩᱨᱩᱢᱩᱴᱩ, ᱯᱚᱛᱟᱢ ᱨᱮᱢᱟ ᱫᱩᱯᱞᱟᱹᱲ ᱜᱮ, ᱮᱢᱟᱫ ᱞᱮᱭᱟᱢ ᱦᱚᱯᱚᱱ ᱢᱟᱭᱟ᱾ ᱩᱯᱠᱟᱹᱨ ᱥᱚᱫᱚᱨ ᱩᱫᱩᱜ ᱮᱫᱟᱢ, ᱫᱟᱨᱮ ᱠᱚᱨᱮ ᱥᱟᱦᱟᱣ ᱫᱟᱲᱮ, ᱟᱥᱨᱟᱭ ᱮᱢᱚᱜ ᱱᱚᱣᱟ ᱠᱚ ᱜᱩᱱ, ᱟᱵᱚᱣᱟᱝ ᱚᱝ ᱜᱮ ᱪᱮᱪᱮᱫ ᱠᱟᱱᱟᱢ᱾ ᱥᱟᱫᱚᱢ ᱥᱮᱛᱟ ᱢᱟ ᱦᱚᱛᱮᱛᱮ, ᱠᱤᱥᱟᱹᱬ ᱵᱷᱚᱠᱛᱤ ᱮᱢᱚᱜ ᱠᱟᱱᱟᱢ᱾ ᱦᱩᱥᱤᱭᱟᱹᱨᱚᱜ ᱢᱟ ᱠᱟᱹᱦᱩ ᱛᱮᱦᱚ, ᱟᱞᱟᱭᱚᱜ ᱫᱚ ᱵᱷᱤᱰᱤ ᱠᱚᱛᱮ᱾ ᱮᱢᱛᱮ ᱮᱠᱮᱱ ᱛᱤᱢᱟᱹ ᱢᱮᱱᱟᱢ, ᱫᱩᱞᱟᱹᱲ ᱥᱩᱞᱩᱠ ᱫᱟᱭᱟ ᱢᱟᱭᱟ, ᱜᱚᱲᱚ ᱵᱩᱫ ᱢᱟ ᱱᱟᱹᱠᱤᱞ ᱥᱟᱦᱟᱣ, ᱡᱤᱣᱤ ᱥᱩᱫᱷᱟᱹ ᱱᱟᱞᱟᱭ ᱠᱮᱫᱟᱢ᱾ ᱞᱟᱸᱜᱟᱛ ᱨᱟᱲᱮᱡ ᱛᱮᱛᱟᱝ ᱛᱟᱢ ᱛᱮ, ᱜᱷᱟᱣ ᱦᱟᱹᱥᱩ ᱛᱟᱢ ᱥᱩᱠ ᱟᱨ ᱥᱟᱥᱮᱛ, ᱱᱚᱣᱟ ᱡᱚᱛᱚ ᱠᱚᱛᱮ ᱱᱟᱞᱮ ᱟᱱᱮᱡ ᱫᱷᱟᱱᱮᱡ ᱠᱤᱥᱟᱹᱬᱚᱜ ᱞᱮ᱾ 11 ᱨᱮᱱᱟᱜ ᱚᱱᱚᱬᱦᱮ, ᱢᱟᱱᱣᱟ᱾ ᱚᱣᱟ, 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 ᱚᱠᱟᱧ ᱦᱮᱡ ᱮᱱ ᱡᱚᱣᱟ᱾ ᱦᱟᱭ ᱨᱮ, ᱦᱟᱭ ᱨᱮ, ᱚᱠᱟ ᱠᱷᱚᱱ ᱤᱧ ᱦᱮᱡ ᱮᱱ, ᱚᱠᱟ ᱫᱤᱥᱚᱢ ᱚᱦᱟᱭ ᱡᱟᱣᱟ ᱪᱟᱜ ᱮᱢ ᱠᱚᱞ ᱜᱤᱰᱤᱧ ᱠᱟᱱ᱾ ᱥᱮᱛᱟᱜ ᱨᱮ ᱟᱹᱫᱤᱥᱟ ᱡᱮᱰᱮᱨ ᱠᱮᱴᱮᱡ ᱦᱟᱸᱥ ᱛᱮ ᱡᱤᱣᱤ ᱡᱩᱰᱟᱹᱥᱤ ᱵᱟᱹᱧ ᱵᱟᱰᱟᱭ ᱞᱮᱫᱟ ᱞᱚᱞᱚ ᱢᱟ ᱥᱤᱛᱩᱝ᱾ ᱛᱤᱠᱤᱱ ᱠᱷᱟᱨᱟ ᱡᱷᱟᱸᱡᱽ ᱦᱚᱭ ᱦᱩᱰᱩᱨ ᱦᱩᱨᱩᱢᱮ ᱰᱤᱜᱤᱨ᱾ ᱞᱩᱢᱟᱹᱝ ᱛᱚᱞ ᱛᱤᱧ ᱛᱚᱞᱮᱱ ᱫᱷᱟᱹᱨᱛᱤ ᱢᱟᱭᱟ ᱡᱷᱟᱹᱞᱤ ᱨᱮ, ᱦᱟᱭ ᱨᱮ, ᱦᱟᱭ ᱨᱮ, ᱱᱚᱣᱟ ᱢᱟᱭᱟ ᱡᱷᱟᱹᱞᱤ ᱪᱤᱠᱟᱹᱧ ᱛᱚᱯᱟᱜᱽ, ᱪᱮᱠᱟᱛᱮ ᱫᱩᱧ ᱱᱚᱰᱚᱠᱚᱜ ᱢᱟᱭᱟ ᱴᱩᱣᱟᱹᱨ ᱠᱷᱚᱱ᱾ ᱛᱮᱦᱮᱧᱟᱜ ᱚᱱᱚᱬᱦᱮ ᱯᱟᱲᱦᱟᱣ ᱫᱚ ᱱᱚᱰᱮ ᱜᱮᱵᱚᱱ ᱠᱮᱪᱮᱫᱟ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭᱟᱹᱧ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱟᱨ ᱡᱟᱦᱟᱸᱭ ᱠᱚ ᱪᱮᱱᱮᱞ ᱵᱟᱵᱚᱱ ᱥᱟᱵᱥᱠᱨᱟᱭᱤᱵ ᱠᱟᱜᱼᱟ, ᱪᱮᱱᱮᱞ ᱵᱚᱱ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱟᱨ ᱫᱚᱲᱦᱟ ᱛᱮ ᱜᱚᱰ ᱟᱨ ᱡᱚᱦᱟᱨ᱾